ᱰᱟᱺᱜᱩᱣᱟᱹ ᱜᱮᱭᱟ ᱵᱤᱱ ᱥᱮ ᱵᱟᱹᱦᱩ ᱠᱚ ᱢᱮᱱᱟᱜ ᱠᱚᱣᱟ? ᱵᱟᱝ, ᱰᱟᱺᱜᱩᱣᱟᱹ ᱜᱮ᱾ ᱰᱟᱺᱜᱩᱣᱟᱹ ᱜᱮᱭᱟ ᱵᱤᱱ? ᱰᱟᱺᱜᱩᱣᱟᱹ ᱜᱮ᱾ ᱡᱩᱫᱤ ᱞᱟᱹᱭᱟᱭ ᱰᱨᱟᱢᱟ ᱞᱟᱝ ᱧᱮᱞᱟ, ᱮᱱᱠᱷᱟᱱ ᱵᱤᱱ ᱧᱮᱞᱟ ᱥᱮ ᱵᱟᱝ? ᱵᱟᱝ, ᱵᱟᱝ, ᱛᱮᱦᱮᱧ ᱫᱚ ᱧᱮᱞ ᱞᱟᱹᱭ ᱨᱮᱦᱚᱸ ᱵᱟᱝ᱾ ᱵᱟᱝ, ᱤᱧ ᱫᱚ ᱵᱟᱹᱧ ᱦᱮᱡ ᱵᱟᱲᱟ ᱟᱠᱟᱱᱟ, ᱛᱮᱦᱮᱧ ᱜᱤᱧ ᱦᱤᱡᱩᱜ ᱠᱟᱱᱟ ᱯᱷᱟᱥᱴ᱾ ᱠᱟᱱᱟ᱾ ᱟᱫᱚ ᱱᱩᱠᱩ ᱦᱚᱸ ᱚᱠᱟᱨᱮᱱ ᱠᱟᱱᱟ ᱠᱚ, ᱠᱟᱹᱴᱤᱡ ᱯᱮᱲᱟ ᱦᱚᱲ ᱠᱚᱵᱚᱱ ᱠᱩᱞᱤ ᱧᱚᱜ ᱠᱚᱣᱟ᱾ ᱟᱯᱮ ᱫᱚ ᱚᱠᱟᱨᱮᱱ ᱠᱟᱱᱟ ᱯᱮ? ᱞᱟᱹᱭ ᱧᱚᱜ ᱯᱮ᱾ ᱵᱩᱲᱦᱤ ᱯᱩᱠᱷᱨᱤ᱾ ᱪᱮᱫ ᱯᱮ ᱦᱮᱡ ᱠᱟᱱᱟ ᱚᱸᱰᱮ ᱠᱷᱚᱱ ᱫᱚ? ᱟᱞᱮ ᱵᱟᱨ ᱦᱚᱲ, ᱯᱮ ᱦᱚᱲ᱾ ᱯᱮ ᱦᱚᱲ ᱜᱮ? ᱯᱮ ᱧᱮᱞᱟ ᱥᱮ? ᱚ, ᱟᱯᱮ ᱫᱚ ᱢᱤᱫ ᱛᱮᱜᱮ ᱯᱮ ᱦᱮᱡ ᱠᱟᱱᱟ? ᱦᱳᱭ᱾ ᱜᱟᱛᱮ ᱠᱟᱱᱟᱞᱮ ᱟᱞᱮ ᱫᱚ᱾ ᱚ, ᱜᱟᱛᱮ ᱠᱟᱱᱟ ᱯᱮ? ᱦᱟᱹᱱᱤ ᱵᱷᱤᱱᱟᱹ ᱟᱹᱛᱩ ᱵᱤᱱ ᱞᱟᱹᱭ ᱠᱮᱭᱟ, ᱢᱟᱱᱮ ᱵᱷᱤᱱᱟᱹ ᱵᱷᱤᱱᱟᱹ ᱟᱹᱛᱩ ᱨᱮ? ᱦᱳᱭ, ᱜᱟᱛᱮ ᱠᱟᱱᱟᱞᱮ ᱟᱞᱮ ᱫᱚ᱾ ᱟᱹᱵᱤᱱᱟᱜ ᱟᱹᱛᱩ ᱫᱚ? ᱟᱹᱞᱤᱧᱟᱜ? ᱦᱳᱭ᱾ ᱟᱹᱞᱤᱧᱟᱜ ᱫᱚ ᱵᱷᱟᱫᱩᱰᱤ᱾ ᱵᱷᱟᱫᱩᱰᱤ᱾ ᱟᱪᱪᱷᱟ, ᱟᱪᱪᱷᱟ᱾ ᱛᱚ ᱛᱮᱦᱮᱧ ᱟᱯᱮ ᱫᱚ ᱢᱟᱱᱮ ᱛᱤᱱᱟᱹᱜ ᱥᱟᱺᱜᱤᱧ ᱱᱚᱰᱮ ᱠᱷᱚᱱ ᱫᱚ? ᱵᱟᱭ ᱥᱟᱺᱜᱤᱧᱟ ᱵᱮᱥᱤ᱾ ᱵᱟᱭ ᱥᱟᱺᱜᱤᱧᱟ? ᱵᱮᱦᱨᱟᱜᱚᱲᱟ ᱥᱩᱨ᱾ ᱵᱮᱦᱨᱟᱜᱚᱲᱟ᱾ ᱟᱪᱪᱷᱟ, ᱱᱚᱰᱮ ᱞᱟᱹᱭ ᱫᱚᱠᱚ ᱱᱚᱣᱟ ᱯᱟᱛᱟ ᱨᱮ ᱚᱠᱚᱭ ᱵᱚᱸᱜᱟ ᱵᱩᱨᱩᱣᱟᱜ ᱪᱚ ᱢᱟᱱᱮ ᱢᱟᱱᱟᱣ ᱦᱚᱸ ᱦᱩᱭᱩᱜᱼᱟ, ᱚᱠᱚᱭᱟᱜ ᱦᱩᱭᱩᱜᱼᱟ ᱞᱟᱹᱭ ᱫᱟᱲᱮᱭᱟᱜᱼᱟ ᱯᱮ? ᱵᱟᱝ, ᱤᱧ ᱫᱚ ᱵᱟᱹᱧ ᱦᱮᱡ ᱵᱟᱲᱟ ᱟᱠᱟᱱᱟ, ᱛᱮᱦᱮᱧ ᱜᱤᱧ ᱦᱤᱡᱩᱜ ᱠᱟᱱᱟ ᱯᱷᱟᱥᱴ ᱵᱟᱨ᱾ ᱵᱟᱹᱧ ᱟᱸᱡᱚᱢ ᱵᱟᱲᱟ ᱟᱠᱟᱫᱟ᱾ ᱵᱟᱹᱵᱤᱱ ᱟᱸᱡᱚᱢ? ᱛᱚ ᱱᱩᱠᱤᱱ ᱫᱚ ᱦᱟᱸᱜ ᱵᱟᱹᱠᱤᱱ ᱵᱟᱲᱟᱭᱟ ᱚᱠᱚᱭ ᱵᱚᱸᱜᱟ ᱵᱩᱨᱩᱣᱟᱜ ᱦᱩᱭᱩᱜᱼᱟ ᱢᱮᱱᱛᱮ ᱢᱟᱱᱟᱣ, ᱢᱮᱱᱠᱷᱟᱱ ᱢᱩᱨᱪᱩ ᱯᱟᱛᱟ ᱫᱚ ᱦᱟᱸᱜ ᱧᱩᱛᱩᱢᱟᱱ ᱯᱟᱛᱟ ᱠᱟᱱᱟ ᱟᱨ ᱱᱚᱰᱮ ᱜᱩᱯᱤ ᱠᱟᱹᱱᱟᱹᱭ ᱛᱤᱠᱤᱱᱟᱜ, ᱜᱩᱯᱤ ᱠᱟᱹᱱᱟᱹᱭ ᱛᱤᱠᱤᱱᱟᱜ ᱵᱟᱲᱟᱭ ᱵᱤᱱ ᱥᱮ ᱵᱟᱝ? ᱵᱟᱹᱵᱤᱱ ᱟᱸᱡᱚᱢ ᱵᱟᱲᱟ? ᱵᱟᱝ, ᱵᱟᱹᱞᱤᱧ ᱟᱸᱡᱚᱢ ᱟᱠᱟᱫᱟ᱾ ᱛᱮᱦᱮᱧ ᱜᱮᱞᱤᱧ ᱦᱤᱡᱩᱜ ᱠᱟᱱᱟ ᱥᱮ᱾ ᱟᱪᱪᱷᱟ, ᱟᱪᱪᱷᱟ᱾ ᱛᱚ ᱱᱚᱰᱮ ᱫᱚ ᱦᱟᱸᱜ ᱜᱩᱯᱤ ᱠᱟᱹᱱᱟᱹᱭ ᱛᱤᱠᱤᱱᱟᱜ ᱦᱩᱭᱩᱜᱼᱟ ᱱᱚᱰᱮ ᱵᱚᱸᱜᱟ ᱵᱩᱨᱩ ᱫᱚ, ᱟᱨ ᱥᱟᱶᱛᱮ ᱯᱟᱛᱟ ᱫᱚ ᱱᱚᱰᱮᱱᱟᱜ ᱰᱨᱟᱢᱟ ᱦᱚᱸᱠᱚ ᱥᱟᱯᱲᱟᱣ ᱟᱠᱟᱫ ᱛᱟᱵᱚᱱᱟ᱾ ᱛᱚ ᱴᱷᱤᱠ ᱜᱮᱭᱟ, ᱛᱮᱦᱮᱧ ᱢᱟᱱᱮ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱟ ᱛᱚ? ᱨᱟᱹᱥᱠᱟᱹ ᱜᱮ? ᱦᱳᱭ᱾ ᱟᱹᱵᱤᱱᱟᱜ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱨᱮᱦᱚᱸ᱾ ᱚᱠᱟ ᱠᱷᱚᱱᱟᱜ ᱯᱮ ᱦᱮᱡ ᱟᱠᱟᱱᱟ, ᱠᱟᱹᱴᱤᱡ ᱩᱯᱨᱩᱢ ᱵᱤᱱ ᱞᱟᱹᱭ ᱧᱚᱜᱟ᱾ ᱡᱚᱦᱟᱨ ᱜᱮ, ᱟᱹᱞᱤᱧ ᱫᱚ ᱳᱰᱤᱥᱟ ᱥᱮᱱ ᱠᱷᱚᱱ ᱞᱤᱧ ᱦᱮᱡ ᱟᱠᱟᱱᱟ, ᱥᱟᱨᱚᱥᱠᱚᱬᱟ ᱯᱟᱥᱴᱟ ᱥᱮᱱ ᱠᱷᱚᱱ᱾ ᱟᱪᱪᱷᱟ, ᱟᱪᱪᱷᱟ, ᱟᱪᱪᱷᱟ᱾ ᱟᱨ ᱱᱚᱰᱮ ᱫᱚ ᱵᱟᱨ ᱡᱮᱠᱷᱟ ᱵᱤᱱ ᱦᱤᱡᱩᱜ ᱠᱟᱱᱟ? ᱱᱤᱭᱟᱹ ᱡᱮᱠᱷᱟ ᱵᱟᱨ ᱡᱮᱠᱷᱟ ᱦᱩᱭᱩᱜ ᱠᱟᱱᱟ᱾ ᱵᱟᱨ ᱡᱮᱠᱷᱟ᱾ ᱛᱚ ᱟᱹᱰᱤ ᱵᱮᱥ ᱵᱩᱡᱷᱟᱹᱜ ᱠᱟᱱᱟ ᱱᱚᱰᱮ᱾ ᱟᱪᱪᱷᱟ, ᱟᱪᱪᱷᱟ᱾ ᱰᱟᱺᱜᱩᱣᱟᱹ ᱜᱮᱭᱟ ᱵᱤᱱ ᱥᱮ ᱵᱟᱹᱦᱩ ᱠᱚ ᱢᱮᱱᱟᱜ ᱠᱚᱣᱟ? ᱵᱟᱝ, ᱰᱟᱺᱜᱩᱣᱟᱹ ᱜᱮ᱾ ᱰᱟᱺᱜᱩᱣᱟᱹ ᱜᱮᱭᱟ ᱵᱤᱱ? ᱰᱟᱺᱜᱩᱣᱟᱹ ᱜᱮ᱾ ᱟᱪᱪᱷᱟ, ᱟᱪᱪᱷᱟ᱾ ᱛᱚ ᱮᱱᱠᱷᱟᱱ ᱵᱟᱹᱦᱩ ᱞᱮᱠᱟ ᱵᱮᱵᱚᱥᱛᱷᱟ ᱵᱤᱱ ᱪᱷᱩᱴᱟᱹᱣ ᱠᱟᱱᱟ ᱥᱮ ᱵᱟᱝ? ᱱᱚᱰᱮ ᱚᱱᱠᱟ ᱴᱨᱟᱭᱟᱞ ᱦᱩᱭᱩᱜ ᱠᱟᱱᱟ᱾ ᱴᱨᱟᱭᱟᱞ ᱦᱩᱭᱩᱜ ᱠᱟᱱᱟ᱾ ᱟᱨ ᱪᱮᱥᱴᱟ ᱦᱩᱭᱩᱜᱼᱟ, ᱚᱱᱠᱟ ᱡᱩᱫᱤ ᱠᱚ ᱧᱟᱢᱚᱜ ᱠᱷᱟᱱ ᱧᱟᱢᱚᱜ ᱠᱷᱟᱱ ᱫᱚ᱾ ᱛᱚ ᱮᱱᱠᱷᱟᱱ ᱡᱷᱟᱲᱠᱷᱚᱸᱰ ᱵᱤᱱ ᱥᱮᱴᱮᱨ ᱟᱠᱟᱱᱟ, ᱦᱟᱱᱮ ᱥᱟᱨᱚᱥᱠᱚᱬᱟ ᱠᱷᱚᱱᱟᱜ, ᱩᱲᱤᱥᱥᱟ ᱠᱷᱚᱱ᱾ ᱮᱱᱠᱷᱟᱱ ᱱᱚᱣᱟ ᱡᱷᱟᱲᱠᱷᱚᱸᱰ ᱨᱮᱱᱟᱜ ᱯᱟᱛᱟ ᱪᱮᱫ ᱞᱮᱠᱟ ᱵᱤᱱ ᱵᱩᱡᱷᱟᱹᱣᱮᱫᱼᱟ? ᱦᱚᱸ, ᱵᱮᱥ ᱵᱩᱡᱷᱟᱹᱜ ᱠᱟᱱᱟ, ᱟᱹᱰᱤ ᱜᱮᱫᱟᱨᱤᱝ ᱦᱚᱸ ᱟᱹᱰᱤ ᱯᱷᱟᱥᱴ ᱠᱞᱟᱥ᱾ ᱟᱹᱰᱤ ᱯᱷᱟᱥᱴ ᱠᱞᱟᱥ᱾ ᱟᱨ ᱡᱚᱛᱚᱣᱟᱜ ᱴᱷᱤᱠ ᱜᱮ ᱵᱩᱡᱷᱟᱹᱜ ᱠᱟᱱᱟ᱾ ᱴᱷᱤᱠ ᱜᱮ ᱵᱩᱡᱷᱟᱹᱜ ᱠᱟᱱᱟ᱾ ᱟᱨ ᱛᱤᱱᱟᱹᱜ ᱜᱟᱱ ᱡᱚᱴᱟᱣ ᱯᱮ ᱦᱮᱡ ᱟᱠᱟᱱᱟ? ᱦᱚᱸ, ᱡᱚᱴᱟᱣ ᱞᱮ ᱦᱮᱡ ᱟᱠᱟᱱᱟ, ᱟᱞᱮ ᱯᱮ ᱦᱚᱲ ᱞᱮ ᱦᱮᱡ ᱟᱠᱟᱱᱟ᱾ ᱪᱮᱫ ᱛᱟᱵᱤᱱ ᱧᱩᱛᱩᱢ ᱫᱚ? ᱟᱹᱞᱤᱧᱟᱜ ᱧᱩᱛᱩᱢ ᱫᱚ ᱥᱟᱢᱚ᱾ ᱥᱟᱢᱪᱚᱨᱚᱱ ᱦᱮᱢᱵᱨᱚᱢ ᱠᱚ ᱟᱹᱞᱤᱧ᱾ ᱥᱟᱢᱪᱚᱨᱚᱱ ᱦᱮᱢᱵᱨᱚᱢ᱾ ᱥᱟᱢᱪᱚᱨᱚᱱ ᱦᱮᱢᱵᱨᱚᱢ᱾ ᱰᱨᱟᱢᱟ ᱫᱚᱵᱤᱱ ᱧᱮᱞᱟ ᱥᱮ ᱵᱟᱝ ᱵᱚᱭᱦᱟ? ᱠᱟᱹᱴᱤᱡ ᱞᱟᱹᱭ ᱧᱚᱜ ᱦᱚᱸ, ᱧᱮᱞ ᱜᱮᱭᱟᱞᱤᱧ᱾ ᱧᱮᱞ ᱜᱮᱭᱟᱵᱤᱱ? ᱧᱮᱞ ᱜᱮᱭᱟᱞᱤᱧ᱾ ᱪᱮᱫ ᱠᱟᱱᱟ ᱰᱨᱟᱢᱟ ᱨᱮᱱᱟᱜ ᱧᱩᱛᱩᱢ ᱫᱚ? ᱰᱨᱟᱢᱟ ᱨᱮᱱᱟᱜ ᱧᱩᱛᱩᱢ ᱱᱚᱰᱮᱱᱟᱜ ᱵᱟᱹᱞᱤᱧ ᱞᱟᱹᱭ ᱫᱟᱲᱮᱭᱟᱜᱼᱟ, ᱛᱚ ᱧᱮᱞ ᱫᱚᱵᱤᱱ ᱧᱮᱞ ᱜᱮᱭᱟ? ᱧᱮᱞ ᱜᱮᱭᱟᱞᱤᱧ, ᱱᱚᱰᱮᱱᱟᱜ ᱫᱚ ᱦᱟᱸᱜ ᱵᱟᱹᱞᱤᱧ ᱵᱟᱲᱟᱭ ᱟᱠᱟᱫᱼᱟ᱾ ᱟᱪᱪᱷᱟ, ᱚᱠᱟ ᱡᱟᱛᱨᱟ ᱦᱩᱭᱩᱜ ᱠᱟᱱᱟ᱾ ᱱᱚᱰᱮ ᱫᱚᱵᱤᱱ ᱧᱮᱞᱟ ᱥᱮ ᱵᱟᱝ? ᱱᱚᱰᱮ ᱵᱟᱝ, ᱵᱟᱹᱞᱤᱧ ᱧᱮᱞᱟ, ᱥᱟᱺᱜᱤᱧ ᱜᱮᱞᱮ ᱦᱮᱡ ᱟᱠᱟᱱᱟ᱾ ᱟᱨ ᱛᱮᱦᱮᱧ ᱚᱱᱠᱟ ᱧᱮᱞ ᱡᱩᱫᱤ ᱞᱟᱹᱭᱟᱭ ᱰᱨᱟᱢᱟ ᱞᱟᱝ ᱧᱮᱞᱟ, ᱮᱱᱠᱷᱟᱱ ᱵᱤᱱ ᱧᱮᱞᱟ ᱥᱮ ᱵᱟᱝ? ᱵᱟᱝ, ᱵᱟᱝ, ᱛᱮᱦᱮᱧ ᱫᱚ ᱞᱟᱹᱭ ᱨᱮᱦᱚᱸ ᱵᱟᱝ᱾ ᱞᱟᱹᱭ ᱨᱮᱦᱚᱸ ᱵᱟᱝ᱾ ᱵᱟᱝ, ᱥᱚᱢᱚᱭ ᱵᱟᱭ ᱦᱩᱭᱩᱜᱼᱟ ᱛᱮᱦᱮᱧ, ᱪᱮᱫᱟᱜ? ᱵᱟᱝᱟ ᱫᱚ ᱵᱟᱝ ᱜᱮ ᱞᱟᱹᱭ ᱱᱟᱯᱟᱭᱟ᱾ ᱵᱟᱝ ᱜᱮ ᱞᱟᱹᱭ ᱱᱟᱯᱟᱭᱟ᱾ ᱵᱚᱭᱦᱟ, ᱟᱯᱮ ᱫᱚ? ᱟᱞᱮ ᱚᱸᱰᱮ ᱠᱷᱚᱱ ᱜᱮᱞᱮ ᱦᱮᱡ ᱟᱠᱟᱱᱟ᱾ ᱠᱤᱪᱷᱩ ᱜᱟᱱ ᱵᱚᱸᱜᱟ ᱵᱩᱨᱩ ᱦᱚᱸ ᱦᱩᱭᱱᱟ, ᱞᱟᱹᱭ ᱫᱟᱲᱮᱭᱟᱜᱼᱟ ᱯᱮ ᱡᱮ ᱵᱟᱝ ᱚᱠᱚᱭ ᱧᱩᱛᱩᱢ ᱛᱮ ᱚᱠᱟ ᱞᱮᱠᱟ ᱵᱚᱸᱜᱟ ᱵᱩᱨᱩ ᱦᱩᱭᱱᱟ? ᱮᱱᱮᱡ ᱢᱟ ᱵᱟᱞᱮ ᱵᱟᱲᱟᱭ ᱜᱚᱫ ᱠᱟᱜᱼᱟ, ᱦᱳᱭ᱾ ᱵᱟᱯᱮ ᱵᱟᱲᱟᱭᱟ᱾ ᱛᱚ ᱱᱚᱰᱮ ᱫᱚ ᱦᱟᱸᱜ ᱜᱳᱯᱤ ᱠᱟᱹᱱᱦᱟᱹᱭ ᱟᱨ ᱨᱟᱫᱷᱟ ᱠᱨᱤᱥᱱᱚ ᱠᱚ ᱞᱟᱹᱭᱟ᱾ ᱛᱚ ᱩᱱᱠᱤᱱᱟᱜ ᱧᱩᱛᱩᱢ ᱛᱮ ᱵᱚᱸᱜᱟ ᱵᱩᱨᱩ ᱟᱨ ᱥᱟᱶᱛᱮ ᱯᱟᱛᱟ ᱠᱚᱦᱚᱸ ᱟᱨ ᱰᱨᱟᱢᱟ ᱠᱚᱦᱚᱸ ᱠᱚ ᱥᱟᱯᱲᱟᱣ ᱟᱠᱟᱫ ᱛᱟᱵᱚᱱᱟ᱾ ᱟᱨ ᱢᱩᱨᱪᱷᱩ ᱯᱟᱛᱟ ᱫᱚ ᱦᱟᱸᱜ ᱢᱟᱱᱮ ᱛᱟᱵᱚᱱ ᱠᱷᱟᱹᱞᱤ ᱯᱟᱛᱟ ᱥᱩᱢᱩᱝ ᱫᱚ ᱵᱟᱝᱟ, ᱢᱟᱱᱮ ᱵᱚᱸᱜᱟ ᱵᱩᱨᱩ ᱛᱮᱦᱚᱸ ᱟᱹᱰᱤ ᱜᱮ ᱧᱩᱛᱩᱢ᱾ ᱟᱨ ᱱᱚᱰᱮ ᱵᱚᱸᱜᱟ ᱰᱤᱞᱣᱟᱹᱝ ᱦᱚᱸ ᱦᱩᱭᱩᱜᱼᱟ, ᱡᱟᱦᱟᱸ ᱫᱚ ᱫᱤᱱ ᱵᱮᱲᱟ ᱨᱮ ᱛᱟᱵᱚᱱ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱥᱟᱨᱚᱥᱠᱚᱬᱟ ᱠᱷᱚᱱ ᱯᱮ ᱦᱮᱡ ᱥᱮᱴᱮᱨ ᱠᱟᱱ ᱛᱟᱵᱚᱱᱟ᱾ ᱟᱹᱞᱤᱧ ᱯᱟᱦᱴᱟ ᱥᱮᱫ ᱠᱷᱚᱱᱟᱜ ᱛᱮᱦᱮᱧ ᱱᱚᱣᱟ ᱡᱷᱟᱲᱠᱷᱚᱸᱰ ᱫᱤᱥᱚᱢ ᱯᱮ ᱞᱮᱵᱮᱫ ᱟᱠᱟᱫ ᱛᱟᱵᱚᱱᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱡᱮ ᱵᱟᱝᱟ ᱱᱚᱣᱟ ᱡᱷᱟᱲᱠᱷᱚᱸᱰ ᱫᱤᱥᱚᱢ ᱨᱮᱱᱟᱜ ᱯᱟᱛᱟ ᱯᱮ ᱨᱟᱹᱥᱠᱟᱹᱭᱟᱜ ᱠᱟᱱ ᱛᱟᱵᱚᱱᱟ, ᱠᱩᱥᱤᱭᱟᱜ ᱠᱟᱱ ᱛᱟᱵᱚᱱᱟ ᱯᱮ᱾ ᱵᱚᱭᱦᱟ, ᱟᱹᱵᱤᱱᱟᱜ ᱧᱩᱛᱩᱢ ᱫᱚ? ᱢᱚᱝᱜᱚᱞ ᱠᱤᱥᱠᱩ᱾ ᱢᱚᱝᱜᱚᱞ ᱠᱤᱥᱠᱩ᱾ ᱦᱳᱭ᱾ ᱟᱹᱞᱤᱧ ᱦᱚᱸ ᱢᱚᱝᱜᱚᱞ ᱜᱮ, ᱫᱚᱦᱲᱟ ᱛᱮ ᱠᱟᱹᱴᱤᱡ ᱦᱟᱛ ᱞᱟᱝ ᱢᱤᱞᱟᱹᱣ ᱧᱚᱜ ᱞᱮᱜᱮ᱾ ᱦᱳᱭ, ᱟᱫᱚ ᱜᱟᱞᱮ ᱜᱮᱞᱟᱝ ᱢᱤᱞᱟᱹᱣ ᱩᱛᱟᱹᱨ ᱠᱮᱜᱼᱟ, ᱦᱮᱸ ᱥᱮ? ᱟᱫᱚ ᱮᱱᱠᱷᱟᱱ ᱛᱮᱦᱮᱧ ᱚᱠᱟ ᱠᱷᱚᱱᱟᱜ ᱵᱤᱱ ᱥᱮᱴᱮᱨ ᱟᱠᱟᱱᱟ ᱟᱨ ᱪᱮᱫ ᱞᱮᱠᱟ ᱵᱤᱱ ᱵᱩᱡᱷᱟᱹᱣᱮᱫᱼᱟ? ᱟᱹᱞᱤᱧ ᱱᱤᱭᱟᱹ ᱜᱨᱟᱢ ᱠᱷᱚᱱ ᱞᱤᱧ ᱥᱮᱴᱮᱨ ᱟᱠᱟᱱᱟ᱾ ᱚᱠᱟ ᱠᱷᱚᱱ? ᱱᱤᱭᱟᱹ ᱜᱨᱟᱢ ᱠᱷᱚᱱ᱾ ᱱᱤᱭᱟᱹ ᱜᱨᱟᱢ ᱠᱷᱚᱱ? ᱦᱳᱭ᱾ ᱚᱱᱟ ᱫᱚ ᱛᱤᱱᱟᱹᱜ ᱥᱟᱺᱜᱤᱧ ᱨᱮ ᱢᱮᱱᱟᱜᱼᱟ? ᱚᱱᱟ ᱥᱩᱨ ᱨᱮᱜᱮ᱾ ᱥᱩᱨ ᱨᱮᱜᱮ ᱢᱮᱱᱟᱜᱼᱟ᱾ 2.5 ᱠᱤᱞᱳᱢᱤᱴᱟᱨ᱾ 2.5 ᱠᱤᱞᱳᱢᱤᱴᱟᱨ ᱢᱮᱱᱟᱜᱼᱟ᱾ ᱦᱳᱭ᱾ ᱟᱪᱪᱷᱟ, 2.5 ᱠᱤᱞᱳ, ᱦᱳᱭ, 2.5 ᱠᱤᱞᱳ, 2 ᱠᱤᱞᱳᱢᱤᱴᱟᱨ ᱤᱱᱠᱟᱹ ᱜᱮ ᱦᱩᱭᱩᱜᱼᱟ᱾ ᱟᱪᱪᱷᱟ, ᱟᱪᱪᱷᱟ᱾ ᱦᱳᱭ᱾ ᱟᱫᱚ ᱪᱮᱫ ᱞᱮᱠᱟ ᱛᱮᱦᱮᱧ ᱦᱩᱭᱩᱜ ᱠᱟᱱᱟ ᱯᱟᱛᱟ ᱵᱩᱨᱩ? ᱯᱟᱛᱟ ᱟᱹᱰᱤ ᱨᱟᱹᱥᱠᱟᱹ ᱜᱮ ᱦᱩᱭᱩᱜ ᱠᱟᱱᱟ, ᱟᱨ ᱢᱚᱡᱽ ᱜᱮ᱾ ᱟᱪᱪᱷᱟ, ᱚᱠᱟ ᱨᱮᱱ ᱢᱟᱰᱮᱨ ᱠᱚ ᱢᱟᱜᱟᱣ ᱟᱠᱟᱫ ᱠᱚᱣᱟ, ᱞᱟᱹᱭ ᱫᱟᱲᱮᱭᱟᱜᱼᱟ? ᱢᱟᱰᱮᱨ ᱫᱚ ᱱᱤᱛᱚᱜ ᱟᱹᱞᱤᱧ ᱢᱟᱱᱮ ᱠᱟᱹᱢᱤ ᱴᱟᱭᱤᱢ ᱞᱤᱧ ᱦᱤᱡᱩᱜ ᱠᱟᱱᱟ, ᱟᱨ ᱟᱹᱞᱤᱧ ᱢᱟ ᱚᱲᱟᱜ ᱨᱮ ᱵᱟᱹᱞᱤᱧ ᱛᱟᱦᱮᱸ ᱛᱷᱤᱨᱚᱜᱼᱟ, ᱟᱹᱞᱤᱧ ᱢᱟ ᱠᱟᱹᱢᱤ ᱦᱚᱲ ᱠᱟᱱᱟᱞᱤᱧ᱾ ᱟᱪᱪᱷᱟ᱾ ᱢᱟᱰᱮᱨ ᱡᱟᱦᱟᱸᱭ ᱠᱚ ᱟᱹᱜᱩ ᱠᱚᱣᱟ, ᱞᱮᱠᱤᱱ ᱟᱹᱰᱤ ᱵᱷᱤᱲ, ᱱᱮᱥ ᱫᱚ ᱟᱹᱰᱤ ᱵᱷᱤᱲ᱾ ᱫᱤᱱ ᱠᱟᱞᱚᱢ ᱠᱷᱚᱱ ᱟᱹᱰᱤ ᱵᱷᱤᱲ ᱜᱮ᱾ ᱟᱹᱰᱤ ᱵᱷᱤᱲ ᱜᱮ᱾ ᱟᱨ ᱫᱤᱱ ᱠᱟᱞᱚᱢ ᱢᱟ ᱫᱟᱜ ᱦᱮᱡ ᱮᱱᱟ, ᱚᱱᱟᱛᱮ ᱵᱟᱭ ᱵᱷᱤᱲ ᱞᱮᱱ ᱛᱟᱦᱮᱱᱟ᱾ ᱫᱤᱱ ᱠᱟᱞᱚᱢ ᱯᱟᱞᱮ ᱵᱷᱤᱲ ᱞᱮᱱ ᱛᱟᱦᱮᱱ ᱜᱮ, ᱫᱟᱜ ᱡᱟᱹᱯᱩᱫ ᱦᱮᱡ ᱠᱟᱛᱮ ᱫᱚ ᱯᱟᱞᱮ ᱵᱟᱭ ᱵᱷᱤᱲ ᱞᱮᱱ ᱛᱟᱦᱮᱱᱟ᱾ ᱟᱹᱰᱤ ᱡᱳᱨ ᱦᱚᱲ, ᱟᱹᱰᱤ ᱡᱳᱨ᱾ ᱴᱷᱤᱠ, ᱴᱷᱤᱠ, ᱴᱷᱤᱠ᱾ ᱪᱮᱫ ᱛᱟᱵᱤᱱ ᱧᱩᱛᱩᱢ ᱫᱚ? ᱢᱚᱝᱜᱚᱞ ᱠᱤᱥᱠᱩ᱾ ᱟᱹᱵᱤᱱᱟᱜ ᱫᱚ? ᱫᱩᱵᱨᱟᱡᱽ ᱥᱚᱨᱮᱱ᱾ ᱫᱩᱵᱨᱟᱡᱽ ᱥᱚᱨᱮᱱ᱾ ᱦᱮᱸ᱾ ᱟᱨ ᱢᱟᱱᱮ ᱪᱮᱫ ᱞᱮᱠᱟ, ᱟᱹᱵᱤᱱ ᱫᱚ ᱰᱟᱺᱜᱩᱣᱟᱹ ᱠᱚᱲᱟ ᱠᱟᱱᱟ ᱵᱤᱱ ᱥᱮ ᱵᱟᱹᱦᱩᱣᱟᱱ ᱠᱚᱲᱟ ᱠᱟᱱᱟ ᱵᱤᱱ? ᱰᱟᱺᱜᱩᱣᱟᱹ ᱠᱚᱲᱟ ᱠᱟᱱᱟ᱾ ᱰᱟᱺᱜᱩᱣᱟᱹ ᱠᱚᱲᱟ ᱜᱮ᱾ ᱰᱟᱺᱜᱩᱣᱟᱹ ᱠᱚᱲᱟ᱾ ᱦᱮᱸ᱾ ᱟᱹᱞᱤᱧ ᱫᱚ ᱯᱷᱩᱞᱳᱭᱟ ᱠᱟᱱᱟᱞᱤᱧ, ᱯᱷᱩᱞᱳᱭᱟ, ᱯᱷᱩᱞᱳᱭᱟ, ᱦᱮᱸ᱾ ᱟᱪᱪᱷᱟ, ᱛᱚᱞᱟᱥ ᱨᱮ ᱢᱮᱱᱟᱜ ᱵᱤᱱᱟ ᱥᱮ ᱵᱟᱝ? ᱦᱳᱭ, ᱛᱚᱞᱟᱥ ᱨᱮ ᱢᱮᱱᱟᱜ ᱞᱤᱧᱟ, ᱢᱤᱫᱴᱮᱱ ᱞᱤᱧ ᱯᱟᱸᱡᱟ ᱵᱟᱲᱟᱭᱮᱫ ᱠᱟᱱ ᱛᱟᱦᱮᱱᱟ, ᱩᱱᱤ ᱚᱠᱟ ᱥᱮᱫ ᱞᱤᱧ ᱟᱫ ᱠᱟᱫᱮᱭᱟ, ᱦᱟᱯᱮ ᱟᱨᱚ ᱞᱤᱧ ᱛᱚᱞᱟᱥᱮ ᱠᱟᱱᱟ᱾ ᱦᱮᱸ᱾ ᱚ, ᱢᱟᱱᱮ ᱯᱟᱸᱡᱟ ᱫᱚᱵᱤᱱ ᱯᱟᱸᱡᱟ ᱠᱟᱫᱟ? ᱦᱮᱸ, ᱯᱟᱸᱡᱟ ᱴᱷᱤᱠ ᱜᱮᱭᱟ, ᱡᱚᱦᱟᱨ ᱜᱮ ᱜᱚ᱾ ᱴᱷᱤᱠ ᱜᱮᱭᱟ, ᱡᱚᱦᱟᱨ ᱜᱮ᱾ ᱫᱩ ᱛᱚᱵᱮ ᱠᱷᱟᱱ᱾ ᱦᱳᱭ᱾ ᱱᱤᱛᱚᱜ ᱛᱟᱵᱚᱱ ᱱᱚᱰᱮ ᱢᱤᱱᱟᱹᱧᱟ, ᱡᱟᱦᱟᱸ ᱯᱮ ᱴᱷᱤᱠᱟᱹ ᱫᱟᱲᱮᱭᱟᱜ ᱠᱟᱱ ᱜᱮᱭᱟ, ᱱᱚᱰᱮ ᱧᱮᱞᱟ, ᱵᱮᱠᱜᱨᱟᱣᱩᱱᱰ ᱧᱮᱞ ᱛᱮᱯᱮ ᱵᱟᱲᱟᱭ ᱫᱟᱲᱮᱭᱟᱜ ᱠᱟᱱᱟ, ᱡᱟᱦᱟᱸ ᱨᱮ ᱰᱨᱟᱢᱟ ᱦᱩᱭᱩᱜ ᱠᱟᱱᱟ, ᱪᱟᱥ ᱵᱟᱨᱟᱵᱟᱨᱤ ᱠᱚ ᱪᱷᱩᱴᱟᱹᱣ ᱟᱠᱟᱱ ᱛᱟᱵᱚᱱᱟ ᱯᱮᱱᱰᱮᱞ ᱥᱟᱡᱟᱣ ᱥᱟᱯᱲᱟᱣ ᱨᱮ᱾ ᱟᱨ ᱚᱱᱟ ᱛᱟᱞᱟ ᱨᱮᱜᱮ ᱛᱟᱵᱚᱱ ᱱᱚᱰᱮ ᱡᱚᱴᱟᱣ ᱠᱚ ᱥᱮᱴᱮᱨ ᱩᱛᱟᱹᱨ ᱟᱠᱟᱱ ᱛᱟᱵᱚᱱᱟ᱾ ᱯᱩᱭᱞᱩ ᱱᱩᱠᱩ ᱥᱟᱞᱟᱜ ᱧᱟᱯᱟᱢ ᱦᱩᱭ ᱞᱮᱱ ᱛᱟᱦᱮᱸᱜᱼᱟ ᱯᱩᱠᱩᱨᱤᱭᱟᱹ ᱥᱮᱬᱟ ᱵᱚᱞ ᱠᱷᱮᱞ ᱴᱩᱨᱱᱟᱢᱮᱱᱴ ᱨᱮ, ᱟᱨ ᱛᱮᱦᱮᱧ ᱧᱟᱯᱟᱢ ᱦᱩᱭᱱᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱹᱞᱤᱧ ᱦᱚᱸ᱾ ᱫᱟᱫᱟ, ᱩᱱ ᱡᱚᱠᱷᱚᱱ ᱢᱟ ᱜᱟᱯᱟᱞᱢᱟᱨᱟᱣ ᱛᱟᱵᱚᱱ ᱚᱱᱠᱟ ᱱᱟᱯᱟᱭ ᱵᱷᱟᱵᱛᱮ ᱵᱟᱝ ᱵᱚᱱ ᱫᱟᱲᱮᱭᱟᱫᱟ᱾ ᱦᱮᱸ᱾ ᱛᱚ ᱛᱮᱦᱮᱧ ᱱᱚᱣᱟ ᱵᱷᱤᱰᱤᱭᱳ ᱛᱟᱞᱟᱨᱮ ᱠᱟᱹᱴᱤᱡ ᱟᱹᱵᱤᱱᱟᱜ ᱩᱯᱨᱩᱢ ᱠᱚ ᱠᱟᱹᱴᱤᱡ ᱵᱤᱱ ᱞᱟᱹᱭ ᱥᱚᱫᱚᱨ ᱟᱠᱚᱣᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱫᱟᱥᱢᱟ ᱦᱟᱸᱥᱫᱟ, ᱟᱹᱛᱩ ᱪᱟᱸᱫᱟᱱ, ᱪᱚᱱᱫᱚᱱᱯᱩᱨ᱾ ᱦᱮᱸ᱾ ᱴᱷᱤᱠ ᱜᱮᱭᱟ᱾ ᱟᱹᱞᱤᱧ ᱫᱚ ᱢᱩᱨᱪᱩ ᱯᱟᱛᱟ ᱫᱚ ᱦᱟᱨ ᱥᱟᱞ ᱞᱮᱠᱟ ᱜᱮᱞᱤᱧ ᱦᱤᱡᱩᱜ ᱠᱟᱱᱟ ᱟᱨ ᱥᱩᱨ ᱦᱚᱲ ᱠᱟᱱᱟᱞᱮ᱾ ᱟᱞᱮ ᱫᱚ ᱱᱚᱜᱼᱚᱭ ᱧᱮᱞ ᱟᱹᱜᱩ ᱠᱟᱱᱟ ᱦᱮᱡ ᱥᱮᱱ᱾ ᱦᱚᱸ, ᱦᱚᱸ᱾ ᱟᱨ ᱱᱚᱣᱟ ᱢᱩᱨᱪᱩ ᱯᱟᱛᱟ ᱨᱮᱫᱚ ᱟᱞᱮ ᱫᱚ ᱟᱹᱰᱤ ᱨᱟᱹᱥᱠᱟᱹ ᱞᱮ ᱵᱩᱡᱷᱟᱹᱣᱟ, ᱪᱮᱫᱟᱜ ᱥᱮ ᱞᱟᱹᱭᱟ ᱠᱚ ᱢᱟᱲᱟᱝ ᱠᱚ ᱟᱹᱜᱤᱞ ᱦᱟᱯᱲᱟᱢ ᱠᱚ ᱡᱮ ᱱᱚᱣᱟ ᱫᱚ ᱵᱚᱸᱜᱟ ᱵᱩᱨᱩ ᱨᱮᱭᱟᱜ ᱯᱟᱛᱟ ᱠᱟᱱᱟ᱾ ᱯᱟᱛᱟ ᱠᱟᱱᱟ᱾ ᱦᱳᱭ, ᱥᱟᱶᱛᱮ ᱟᱞᱮ ᱦᱚᱸ ᱚᱱᱟᱞᱮ ᱪᱮᱯᱮᱡ ᱦᱟᱹᱴᱤᱧᱮᱜᱼᱟ, ᱚᱱᱟᱜᱮ ᱟᱞᱮ ᱫᱚ ᱦᱮᱡ ᱠᱟᱱᱟᱞᱮ᱾ ᱦᱮᱡ ᱟᱠᱟᱱᱟ᱾ ᱟᱹᱰᱤ ᱟᱭᱢᱟ ᱥᱟᱨᱦᱟᱣ᱾ ᱟᱨ ᱵᱚᱭᱦᱟ, ᱟᱹᱵᱤᱱᱟᱜ ᱠᱟᱹᱴᱤᱡ ᱩᱯᱨᱩᱢ ᱵᱤᱱ ᱞᱟᱹᱭ ᱧᱚᱜ ᱠᱚᱣᱟ᱾ ᱟᱹᱞᱤᱧᱟᱜ ᱧᱩᱛᱩᱢ ᱫᱚ ᱵᱷᱤᱢ ᱴᱩᱰᱩ ᱦᱩᱭᱩᱜ ᱠᱟᱱᱟ, ᱟᱹᱛᱩ ᱫᱚ ᱪᱟᱸᱫᱟᱱ ᱜᱮ᱾ ᱟᱪᱪᱷᱟ, ᱟᱪᱪᱷᱟ, ᱟᱪᱪᱷᱟ᱾ ᱛᱚ ᱟᱹᱵᱤᱱ ᱛᱤᱱᱟᱹᱜ ᱫᱤᱱ ᱠᱷᱚᱱᱟᱜ ᱱᱚᱰᱮ ᱵᱤᱱ ᱦᱤᱡᱩᱜ ᱥᱮᱱᱚᱜ ᱠᱟᱱᱟ ᱟᱨ ᱥᱟᱶᱛᱮ ᱛᱮᱦᱮᱧ ᱪᱮᱫ ᱞᱮᱠᱟ ᱵᱤᱱ ᱵᱩᱡᱷᱟᱹᱣᱮᱫᱼᱟ? ᱟᱹᱞᱤᱧ ᱚᱱᱠᱟ ᱢᱟ ᱦᱮᱡ ᱢᱟ ᱦᱤᱡᱩᱜ ᱜᱮᱭᱟᱞᱤᱧ ᱚᱱᱠᱟ ᱦᱟᱨ ᱥᱟᱞ ᱜᱮ᱾ ᱦᱟᱨ ᱥᱟᱞ ᱜᱮ? ᱦᱳᱭ᱾ ᱟᱪᱪᱷᱟ, ᱟᱪᱪᱷᱟ᱾ ᱟᱨ ᱛᱮᱦᱮᱧᱟᱜ ᱵᱷᱤᱱᱟᱹ ᱡᱟᱦᱟᱱᱟᱜ ᱵᱤᱱ ᱧᱮᱞ ᱧᱟᱢᱮᱜᱼᱟ ᱥᱮ ᱞᱟᱜᱽᱵᱷᱟᱜᱽ ᱥᱮᱢ ᱜᱮᱭᱟ? ᱥᱮᱢ ᱫᱚ ᱚᱱᱠᱟ ᱥᱮᱢ ᱧᱚᱜ ᱜᱮᱭᱟ᱾ ᱢᱟᱲᱟᱝ ᱫᱚ ᱢᱟᱱᱮ ᱯᱟᱛᱟ ᱢᱟᱰᱮᱨ ᱠᱚ ᱠᱟᱹᱴᱤᱡ ᱰᱷᱮᱨ ᱫᱷᱟᱨᱟ ᱧᱚᱜ ᱜᱮ ᱛᱟᱦᱮᱸ᱾ ᱟᱪᱪᱷᱟ, ᱟᱪᱪᱷᱟ᱾ ᱱᱤᱭᱟᱹ ᱫᱷᱟᱣ ᱫᱚ ᱠᱟᱹᱴᱤᱡ ᱠᱚᱢ ᱧᱚᱜ? ᱦᱳᱭ, ᱢᱟᱱᱮ ᱵᱟᱨᱭᱟ ᱜᱮ᱾ ᱵᱟᱨᱭᱟ ᱜᱮ? ᱦᱳᱭ᱾ ᱟᱪᱪᱷᱟ, ᱟᱪᱪᱷᱟ᱾ ᱩᱱᱟᱹᱜ ᱢᱟ ᱱᱟᱜ ᱵᱟᱹᱞᱤᱧ ᱧᱮᱞ ᱟᱠᱟᱫ ᱠᱚᱣᱟ, ᱢᱤᱫᱴᱟᱝ ᱜᱮ ᱢᱟᱰᱮᱨ ᱞᱤᱧ ᱧᱮᱞ ᱟᱠᱟᱫ ᱱᱤᱛ ᱫᱷᱟᱹᱵᱤᱡ ᱛᱮ ᱟᱹᱞᱤᱧ ᱢᱟ᱾ ᱟᱨ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱟᱠᱚ ᱵᱮᱱ᱾ ᱟᱹᱞᱤᱧᱟᱜ ᱧᱩᱛᱩᱢ ᱫᱚ ᱫᱩᱠᱷᱤᱭᱟ ᱢᱟᱱᱰᱤ ᱟᱨ ᱟᱹᱛᱩ ᱛᱟᱞᱮ ᱫᱚ ᱪᱟᱸᱫᱟᱱ ᱜᱮ᱾ ᱟᱪᱪᱷᱟ, ᱟᱪᱪᱷᱟ᱾ ᱚᱞᱚᱜ ᱯᱟᱲᱦᱟᱣ ᱫᱚ ᱛᱤᱱᱟᱹᱜ ᱨᱮᱵᱤᱱ ᱚᱞᱚᱜ ᱯᱟᱲᱦᱟᱣ ᱵᱟᱲᱟᱜᱼᱟ? ᱱᱤᱛᱚᱜ ᱫᱚ 9 ᱪᱟᱞᱟᱜ ᱠᱟᱱᱟ, 10 ᱞᱤᱧ ᱨᱟᱠᱟᱵ ᱮᱱᱟ᱾ 10 ᱨᱮᱵᱤᱱ ᱨᱟᱠᱟᱵ ᱠᱟᱱᱟ ᱱᱤᱛᱚᱜ ᱫᱚ᱾ ᱮᱠᱡᱟᱢ ᱠᱚᱢᱟ ᱟᱹᱣᱨᱤᱭᱟᱜᱼᱟ ᱯᱟᱞᱮ, 17 ᱛᱟᱹᱨᱤᱠᱷ ᱠᱷᱚᱱᱟᱜ ᱦᱩᱭᱱᱟ᱾ 11-12 ᱦᱩᱭᱱᱟ᱾ 11-12᱾ ᱟᱪᱪᱷᱟ, 8 ᱠᱷᱚᱱᱟᱜ ᱞᱟᱛᱟᱨ ᱠᱚ 17 ᱠᱷᱚᱱᱟᱜ ᱮᱦᱚᱵᱚᱜ ᱠᱟᱱ ᱛᱟᱠᱚᱣᱟ, ᱴᱷᱤᱠ ᱜᱮᱭᱟ᱾ ᱟᱪᱪᱷᱟ, ᱫᱟᱫᱟ, ᱟᱹᱵᱤᱱ ᱴᱷᱮᱱ ᱠᱷᱚᱱᱟᱜ ᱱᱚᱣᱟ ᱵᱟᱲᱟᱭ ᱥᱟᱱᱟ ᱞᱤᱧᱟ ᱡᱮ ᱵᱟᱝ ᱛᱮᱦᱮᱧ ᱟᱹᱵᱤᱱ ᱵᱤᱱ ᱞᱟᱹᱭ ᱠᱮᱜᱼᱟ ᱵᱚᱸᱜᱟ ᱵᱩᱨᱩ ᱥᱟᱶᱛᱮ ᱯᱟᱛᱟ ᱠᱟᱱ ᱛᱟᱵᱚᱱᱟ ᱟᱨ ᱚᱱᱟᱛᱮ ᱟᱵᱚ ᱵᱚᱱ ᱪᱮᱯᱮᱡ ᱦᱟᱹᱴᱤᱧᱮᱫ ᱛᱟᱵᱚᱱ, ᱨᱟᱹᱥᱠᱟᱹ ᱵᱚᱱ ᱥᱟᱨᱥᱟᱣᱮᱜᱼᱟ᱾ ᱦᱮᱸ, ᱦᱮᱸ᱾ ᱛᱚ ᱱᱚᱣᱟ ᱵᱚᱸᱜᱟ ᱵᱩᱨᱩ ᱨᱮᱱᱟᱜ ᱯᱟᱛᱟ ᱛᱟᱵᱤᱱ, ᱢᱟᱱᱮ ᱚᱠᱚᱭ ᱵᱚᱸᱜᱟ, ᱚᱠᱚᱭ ᱵᱩᱨᱩ, ᱚᱠᱟ ᱞᱮᱠᱟ ᱵᱚᱱ ᱦᱟᱛᱟᱣᱮᱜᱼᱟ? ᱱᱚᱣᱟ ᱫᱚ ᱡᱟᱦᱟᱸ ᱛᱤᱱᱟᱹᱜ ᱟᱸᱡᱚᱢ ᱦᱩᱭ ᱠᱟᱱᱟ, ᱱᱚᱣᱟ ᱫᱚ ᱜᱩᱯᱤ ᱠᱟᱹᱱᱦᱟᱹᱭ ᱵᱚᱸᱜᱟ ᱦᱮᱱᱟᱜ ᱠᱤᱱᱟ, ᱦᱳᱭ᱾ ᱩᱱᱠᱤᱱᱟᱜ ᱧᱩᱛᱩᱢ ᱛᱮᱜᱮ ᱡᱟ ᱠᱚ ᱵᱚᱸᱜᱟᱭᱟ, ᱦᱳᱭ᱾ ᱚᱱᱟᱜᱮ ᱟᱸᱡᱚᱢ ᱦᱩᱭ ᱠᱟᱱᱟ᱾ ᱦᱳᱭ᱾ ᱟᱨ ᱵᱚᱸᱜᱟ ᱵᱩᱨᱩ ᱦᱚᱸ ᱩᱱᱠᱩ ᱜᱮ ᱧᱮᱞ ᱦᱩᱭ ᱠᱟᱱᱟ᱾ ᱦᱳᱭ᱾ ᱦᱳᱭ, ᱚᱱᱟ ᱦᱤᱥᱟᱹᱵ ᱛᱮᱜᱮ ᱟᱞᱮ ᱫᱚ ᱦᱤᱡᱩᱜ ᱠᱟᱱᱟᱞᱮ ᱟᱨ ᱧᱮᱞ ᱠᱟᱛᱮ ᱞᱮ ᱱᱚᱜᱼᱚᱭ ᱞᱮ ᱥᱟᱺᱜᱤᱧ ᱥᱟᱺᱜᱤᱧ ᱦᱚᱲ ᱠᱚ ᱦᱤᱡᱩᱜ ᱥᱮᱱᱚᱜ ᱠᱚᱣᱟ, ᱪᱮᱫ ᱦᱩᱭᱩᱜᱼᱟ ᱜᱩᱯᱤ ᱠᱟᱹᱱᱦᱟᱹᱭᱟᱜ, ᱚᱠᱟ ᱞᱮᱠᱟ ᱞᱟᱹᱭ ᱟᱠᱚ ᱪᱮᱛᱟ ᱰᱷᱤᱞᱣᱟᱹᱝ ᱦᱚᱸ ᱦᱩᱭᱩᱜᱼᱟ ᱵᱚᱸᱜᱟ ᱵᱩᱨᱩᱣᱟᱜ? ᱦᱮᱸ, ᱦᱮᱸ, ᱥᱟᱹᱨᱤ ᱚᱱᱟ ᱦᱚᱸ ᱧᱮᱞ ᱦᱩᱭ ᱠᱟᱱᱟ᱾ ᱩᱱᱠᱩ ᱡᱷᱤᱞᱟᱹᱝ ᱠᱚᱣᱟ ᱠᱚ, ᱚᱱᱟ ᱥᱟᱶ, ᱦᱮᱸ᱾ ᱩᱱᱠᱩ ᱥᱟᱞᱟᱜ ᱠᱷᱮᱞᱳᱸᱰ ᱟᱠᱚ, ᱦᱳᱞᱤ ᱠᱚ ᱠᱷᱮᱞᱟ ᱠᱚ, ᱦᱳᱞᱤ ᱫᱤᱱ ᱨᱮᱜᱮ ᱦᱩᱭᱩᱜᱼᱟ᱾ ᱟᱨ ᱚᱱᱟ ᱫᱚ ᱟᱹᱰᱤ, ᱟᱹᱰᱤ ᱠᱩᱥᱤ, ᱟᱹᱰᱤ ᱠᱩᱥᱤ ᱛᱮ ᱢᱟᱱᱟᱣ ᱟᱠᱚ ᱟᱨ ᱟᱹᱰᱤ ᱠᱩᱥᱤ ᱜᱮ ᱦᱩᱭᱩᱜ ᱠᱟᱱᱟ ᱱᱚᱜᱼᱚᱭ᱾ ᱟᱪᱪᱷᱟ, ᱱᱚᱰᱮ ᱵᱤᱱ ᱞᱟᱹᱭ ᱠᱮᱜᱼᱟ ᱦᱳᱞᱤ ᱠᱚ ᱠᱷᱮᱞᱟ, ᱠᱷᱮᱞᱳᱸᱰ ᱟᱠᱚ, ᱰᱷᱤᱞᱣᱟᱹᱝ ᱠᱚᱣᱟ ᱠᱚ, ᱟᱨ ᱚᱱᱟ ᱞᱟᱹᱜᱤᱫ ᱛᱮ ᱧᱩᱛᱩᱢ ᱫᱚ ᱜᱩᱯᱤ ᱠᱟᱹᱱᱦᱟᱹᱭ ᱥᱮ ᱨᱟᱫᱷᱟ ᱠᱨᱤᱥᱱᱚᱣᱟᱜ ᱧᱩᱛᱩᱢ ᱛᱮᱦᱚᱸ ᱵᱚᱱ ᱠᱚᱨᱟᱣᱮᱫᱼᱟ᱾ ᱦᱮᱸ, ᱚᱱᱠᱟ ᱫᱚ ᱜᱩᱯᱤ ᱠᱟᱹᱱᱦᱟᱹᱭ ᱜᱮ ᱟᱞᱮ ᱫᱚ ᱵᱟᱲᱟᱭᱟᱞᱮ᱾ ᱩᱱᱠᱩ ᱜᱩᱯᱤ ᱠᱟᱹᱱᱦᱟᱹᱭ ᱟᱨ ᱨᱟᱫᱷᱟ ᱠᱨᱤᱥᱱᱚ ᱫᱚ ᱚᱠᱚᱭ ᱠᱟᱱᱟ ᱠᱤᱱ, ᱤᱧ ᱦᱚᱸ ᱠᱷᱩᱫ ᱵᱟᱹᱧ ᱵᱟᱲᱟᱭᱟ ᱱᱤᱛ ᱦᱟᱹᱵᱤᱡ ᱛᱮ, ᱞᱮᱠᱤᱱ ᱜᱩᱯᱤ ᱠᱟᱹᱱᱦᱟᱹᱭ ᱨᱟᱫᱷᱟ ᱠᱨᱤᱥᱱᱚ ᱫᱚ ᱯᱟᱪᱮᱫ ᱢᱤᱫᱴᱮᱱ ᱠᱟᱱ ᱜᱮᱭᱟ ᱠᱤᱱ᱾ ᱢᱤᱫᱴᱮᱱ ᱠᱟᱱ ᱜᱮᱭᱟ᱾ ᱦᱳᱭ, ᱞᱮᱠᱤᱱ ᱟᱞᱮ ᱫᱚ ᱵᱟᱲᱟᱭᱟ ᱜᱩᱯᱤ ᱠᱟᱹᱱᱦᱟᱹᱭ᱾ ᱯᱟᱛᱟ ᱫᱚ ᱛᱟᱵᱚᱱ ᱚᱠᱟ ᱞᱮᱠᱟ ᱵᱚᱱ ᱧᱮᱞᱟ? ᱟᱵᱚ ᱥᱟᱶᱛᱟ ᱛᱟᱞᱟ ᱨᱮᱱᱟᱜ ᱡᱷᱚᱛᱚ ᱦᱚᱲᱟᱜ ᱯᱟᱛᱟ ᱠᱟᱱ ᱜᱮᱭᱟ, ᱢᱟᱱᱮ ᱟᱵᱚ ᱟᱹᱫᱤᱵᱟᱹᱥᱤ ᱠᱚ ᱥᱟᱶᱛᱮ ᱵᱟᱢᱲᱮ ᱵᱩᱥᱴᱩᱢ ᱠᱚ ᱡᱟᱦᱟᱸ ᱛᱤᱱᱟᱹᱜ ᱠᱚ ᱢᱮᱱᱟᱜ ᱠᱚᱣᱟ ᱩᱱᱠᱩ ᱠᱚᱣᱟᱜ ᱦᱚᱸ, ᱥᱮ ᱪᱮᱫ ᱞᱮᱠᱟ ᱫᱷᱟᱨᱟ ᱵᱤᱱ ᱧᱮᱞᱟ? ᱦᱮᱸ, ᱯᱟᱛᱟ ᱫᱚ ᱡᱚᱛᱚ ᱦᱚᱲᱟᱜ ᱥᱚᱢᱟᱱ ᱜᱮᱵᱚᱱ ᱧᱮᱞ ᱟᱵᱚᱱ ᱟᱨ ᱥᱚᱢᱟᱱ ᱛᱮᱜᱮ ᱵᱚᱱ ᱡᱟᱦᱟᱸ ᱛᱤᱱᱟᱹᱜ ᱯᱟᱛᱟ ᱦᱩᱭᱩᱜ ᱠᱟᱱᱟ ᱦᱚᱸ, ᱡᱟᱦᱟᱸ ᱞᱮᱠᱟ ᱯᱟᱛᱟ ᱮᱱᱮᱡ ᱥᱮᱨᱮᱧ ᱡᱟᱦᱟᱸ ᱞᱮᱠᱟ ᱛᱟᱦᱮᱱ ᱠᱟᱱᱟ ᱚᱱᱠᱟ ᱜᱮ ᱡᱚᱛᱚ ᱛᱚᱸᱜᱮ ᱨᱮ ᱛᱟᱦᱮᱱ ᱢᱟ ᱟᱨ ᱵᱟᱥ ᱡᱚᱛᱚ ᱦᱚᱲ ᱜᱮ ᱤᱱᱡᱚᱭ ᱠᱟᱛᱮ ᱪᱟᱞᱟᱜ ᱟᱵᱚᱱ, ᱤᱱᱟᱹᱜᱮ ᱟᱹᱞᱤᱧᱟᱜ ᱫᱚ᱾ ᱴᱷᱤᱠ ᱜᱮᱭᱟ, ᱢᱟᱱᱮ ᱱᱚᱰᱮ ᱞᱤᱧ ᱪᱟᱞᱟᱣ ᱞᱮᱱ ᱛᱟᱦᱮᱸᱜᱼᱟ, ᱚᱸᱰᱮ ᱡᱟᱦᱟᱸᱭ ᱵᱟᱢᱲᱮ ᱠᱟᱱᱟ, ᱵᱟᱢᱲᱮ ᱥᱟᱞᱟᱜ ᱢᱟ ᱵᱟᱹᱞᱤᱧ ᱜᱟᱞᱢᱟᱨᱟᱣ ᱞᱮᱱᱟ, ᱢᱮᱱᱠᱷᱟᱱ ᱢᱤᱫᱴᱟᱝ ᱵᱚᱸᱜᱟ ᱵᱩᱨᱩᱭᱤᱡ ᱯᱩᱡᱟᱨᱤ ᱠᱟᱱ ᱜᱮᱭᱟ, ᱟᱫᱚ ᱩᱱᱤ ᱞᱟᱹᱭᱟ ᱡᱮ ᱵᱟᱝ, ᱱᱚᱰᱮ ᱫᱚ ᱢᱤᱫᱴᱟᱝ ᱵᱟᱢᱲᱮ ᱢᱮᱱᱟᱭᱟ ᱟᱨ ᱫᱤᱱ ᱦᱤᱞᱳᱜ ᱱᱚᱰᱮ ᱫᱚ ᱵᱚᱸᱜᱟ ᱵᱩᱨᱩ ᱯᱮ ᱫᱟᱲᱮᱭᱟᱜᱼᱟ ᱦᱮᱡ ᱠᱟᱛᱮ᱾ ᱛᱚ ᱮᱱᱠᱷᱟᱱ ᱚᱱᱟ ᱟᱹᱞᱤᱧ ᱵᱟᱹᱞᱤᱧ ᱴᱷᱤᱠᱟᱹ ᱫᱟᱲᱮᱭᱟᱫᱟ ᱡᱮ ᱵᱟᱝᱟ ᱟᱵᱚ ᱢᱟ ᱛᱟᱵᱚᱱ ᱱᱟᱭᱠᱮ ᱤᱫᱤ ᱛᱮ ᱵᱚᱸᱜᱟ ᱵᱩᱨᱩ ᱦᱩᱭᱩᱜᱼᱟ, ᱟᱨ ᱜᱩᱯᱤ ᱠᱟᱹᱱᱦᱟᱹᱭ ᱧᱩᱛᱩᱢ ᱛᱮ ᱵᱚᱸᱜᱟ ᱵᱩᱨᱩ ᱢᱟ ᱵᱟᱭ ᱞᱟᱹᱭ ᱞᱮᱜᱼᱟ, ᱚᱸᱰᱮ ᱢᱟ ᱨᱟᱫᱷᱟ ᱠᱨᱤᱥᱱᱚ ᱧᱩᱛᱩᱢ ᱛᱮᱜᱮ ᱞᱟᱹᱭ ᱠᱮᱜᱼᱟᱭ᱾ ᱟᱨ ᱟᱵᱚ ᱫᱤᱥᱚᱢ ᱦᱚᱲ ᱵᱚᱱ ᱵᱟᱲᱟᱭᱟ ᱟᱨ ᱜᱩᱯᱤ ᱠᱟᱹᱱᱦᱟᱹᱭ ᱧᱩᱛᱩᱢ ᱛᱮ ᱚᱸᱰᱮ ᱩᱲᱤᱭᱟᱹ ᱛᱮᱦᱚᱸ ᱠᱚ ᱚᱞ ᱟᱠᱟᱫ᱾ ᱛᱚ ᱮᱱᱠᱷᱟᱱ ᱱᱚᱣᱟ ᱨᱮ ᱠᱟᱹᱴᱤᱡ ᱟᱹᱞᱤᱧᱟᱜ ᱫᱤᱢᱟᱜᱽ ᱨᱮᱦᱚᱸ ᱢᱟᱱᱮ ᱩᱱᱟᱹᱜ ᱥᱮᱴᱤᱥᱯᱷᱮᱠᱥᱚᱱ ᱵᱟᱹᱞᱤᱧ ᱧᱟᱢ ᱞᱟᱜᱼᱟ ᱡᱮ ᱵᱟᱝᱟ ᱮᱠᱪᱩᱭᱟᱞ ᱫᱚ ᱚᱠᱚᱭᱟᱜ ᱧᱩᱛᱩᱢ ᱛᱮ ᱵᱚᱸᱜᱟ ᱵᱩᱨᱩ ᱢᱟ ᱥᱮᱢ ᱜᱮᱭᱟ ᱠᱤᱱ ᱩᱱᱠᱤᱱ ᱢᱟ, ᱢᱮᱱᱠᱷᱟᱱ ᱮᱱᱛᱮ ᱨᱮᱦᱚᱸ ᱚᱠᱚᱭᱟᱜ ᱧᱩᱛᱩᱢ ᱛᱮ ᱥᱮᱢ, ᱢᱟᱱᱮ ᱪᱮᱫ? ᱯᱟᱪᱮᱫ ᱦᱚᱲ ᱟᱹᱰᱤ ᱜᱟᱱ ᱯᱮ ᱰᱤᱵᱮᱴᱟ ᱱᱚᱣᱟ ᱨᱮ, ᱟᱹᱰᱤ ᱜᱟᱱ ᱯᱟᱪᱮᱫ ᱟᱹᱞᱤᱧ ᱵᱟᱹᱞᱤᱧ ᱵᱟᱲᱟᱭᱟ, ᱢᱮᱱᱠᱷᱟᱱ ᱯᱷᱤᱨ ᱵᱷᱤ ᱟᱹᱞᱤᱧ ᱱᱚᱝᱠᱟ ᱞᱤᱧ ᱢᱚᱱᱮᱭᱟ᱾ ᱛᱚ ᱟᱹᱵᱤᱱ ᱪᱮᱫ ᱞᱮᱠᱟ ᱵᱤᱱ ᱢᱚᱱᱮᱭᱟ, ᱟᱵᱚ ᱯᱟᱛᱟ ᱫᱚ ᱥᱟᱱᱛᱟᱲ ᱠᱚᱣᱟᱜ ᱟᱨ ᱵᱚᱸᱜᱟ ᱵᱩᱨᱩ ᱫᱚ ᱚᱠᱚᱭᱟᱜ? ᱵᱟᱝᱟ, ᱱᱚᱣᱟ ᱫᱚ ᱯᱟᱹᱦᱤᱞ ᱠᱷᱚᱱ ᱠᱚ ᱞᱟᱹᱭᱟ, ᱱᱚᱰᱮ ᱫᱚ ᱡᱟᱦᱟᱸᱭ ᱵᱚᱸᱜᱟ ᱵᱩᱨᱩ ᱟᱹᱜᱩ ᱟᱠᱟᱫ, ᱩᱱᱤ ᱫᱚ ᱢᱤᱫᱴᱟᱝ ᱜᱚᱸᱥᱟᱭ ᱠᱟᱱᱟᱭ᱾ ᱟᱨ ᱜᱚᱸᱥᱟᱭ ᱦᱤᱥᱟᱹᱵ ᱛᱮ ᱯᱟᱪᱮ ᱩᱱᱠᱩ ᱫᱚ ᱢᱟᱱᱮ ᱫᱤᱠᱩ ᱦᱚᱲ ᱠᱟᱱᱟ ᱠᱚ, ᱚᱱᱟ ᱠᱷᱟᱹᱛᱤᱨ ᱵᱟᱢᱮᱲ ᱵᱩᱥᱴᱩᱢ ᱠᱚ ᱵᱚᱸᱜᱟᱭᱟ, ᱞᱮᱠᱤᱱ ᱵᱚᱸᱜᱟ ᱫᱚᱠᱚ ᱞᱟᱹᱭᱟ ᱵᱟᱝᱟ, ᱟᱵᱚ ᱥᱟᱱᱛᱟᱲᱤ ᱵᱚᱸᱜᱟ ᱠᱟᱱᱟ ᱢᱮᱱᱛᱮ ᱱᱚᱜ᱾ ᱚᱱᱟ ᱠᱷᱟᱹᱛᱤᱨ ᱟᱞᱮ ᱫᱚ ᱤᱱᱟᱹ ᱞᱮ ᱵᱟᱲᱟᱭᱟ ᱠᱤ ᱵᱟᱝᱟ, ᱵᱚᱸᱜᱟ ᱫᱚ ᱥᱟᱱᱛᱟᱲᱤ ᱠᱟᱱ ᱜᱮᱭᱟ᱾ ᱦᱳᱭ, ᱡᱟᱦᱟᱸᱭ ᱠᱚ ᱵᱚᱸᱜᱟᱭᱟ ᱚᱱᱟ ᱫᱚ ᱵᱟᱞᱮ ᱞᱟᱹᱭ ᱠᱮᱭᱟ, ᱦᱮᱸ ᱥᱮ? ᱤᱠᱟᱹ ᱠᱮ ᱞᱤᱭᱟ ᱵᱤᱱ᱾ ᱴᱷᱤᱠ, ᱴᱷᱤᱠ, ᱴᱷᱤᱠ᱾ ᱴᱷᱤᱠ ᱜᱮᱭᱟ, ᱱᱩᱠᱤᱱ ᱫᱟᱫᱟ ᱟᱹᱰᱤ ᱡᱚᱛᱷᱟᱛ ᱛᱮᱞᱟ ᱠᱤᱱ ᱮᱢ ᱠᱮᱜᱼᱟ᱾ ᱩᱱᱠᱤᱱ ᱠᱤᱱ ᱟᱸᱡᱚᱢ ᱟᱠᱟᱫᱼᱟ, ᱫᱤᱱ ᱦᱤᱞᱳᱜ ᱢᱟᱱᱮ ᱵᱚᱪᱷᱚᱨ ᱵᱚᱪᱷᱚᱨ ᱠᱤᱱ ᱦᱤᱡᱩᱜ ᱠᱟᱱᱟ᱾ ᱱᱚᱰᱮ ᱫᱚ ᱵᱚᱸᱜᱟ ᱵᱩᱨᱩ ᱥᱟᱶᱛᱮ ᱯᱟᱛᱟ ᱮᱱᱮᱡ ᱦᱩᱭᱩᱜᱼᱟ, ᱰᱨᱟᱢᱟ ᱦᱚᱸᱠᱚ ᱥᱟᱯᱲᱟᱣ ᱟᱠᱟᱫ ᱛᱟᱵᱚᱱᱟ᱾ ᱟᱨ ᱥᱟᱶᱛᱟ ᱛᱟᱞᱟᱨᱮᱱ ᱠᱷᱮᱨᱣᱟᱞ ᱦᱚᱯᱚᱱ ᱟᱵᱚ ᱢᱟᱱᱣᱟ ᱵᱚᱱ ᱥᱮᱴᱮᱨᱚᱜ ᱠᱟᱱᱟ, ᱠᱟᱨᱚᱱ ᱫᱚ ᱦᱩᱭᱩᱜ ᱠᱟᱱᱟ ᱜᱳᱯᱤ ᱠᱟᱹᱱᱦᱟᱹᱭ ᱟᱨ ᱱᱚᱰᱮ ᱨᱟᱫᱷᱟ ᱠᱨᱤᱥᱱᱚ᱾ ᱯᱟᱞᱮᱫ ᱠᱷᱟᱱ ᱥᱚᱢᱟᱱ ᱜᱮ ᱥᱮ ᱵᱟᱝᱟ, ᱩᱱᱟᱹᱜ ᱵᱟᱹᱞᱤᱧ ᱵᱟᱲᱟᱭᱟ, ᱟᱯᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱡᱚᱦᱟᱨ ᱜᱮ᱾ ᱥᱟᱵ ᱞᱮᱱ ᱛᱟᱦᱮᱸᱫ᱾ ᱟᱞᱮ ᱵᱟᱵᱩ᱾